ᱟᱯᱮ ᱠᱚ ᱠᱩᱞᱤ ᱠᱟᱱ ᱛᱟᱦᱮᱱᱟ ᱯᱮ ᱥᱮ ᱡᱮ ᱥᱤᱝᱜᱮᱞ ᱜᱮᱭᱟ ᱥᱮ ᱮᱱᱜᱮᱡᱽ ᱜᱮᱭᱟ? ᱯᱤᱭᱳᱨ ᱥᱤᱝᱜᱮᱞ ᱜᱮᱭᱟ, ᱟᱞᱚ ᱯᱮ ᱴᱮᱱᱥᱚᱱᱚᱜᱼᱟ, ᱯᱩᱨᱟᱹ ᱥᱤᱝᱜᱮᱞ ᱜᱮᱭᱟ᱾ ᱞᱟᱭᱤᱱ ᱢᱟᱨᱟ ᱥᱟᱱᱟᱭᱮᱫ ᱠᱟᱱᱟ ᱯᱮ ᱛᱚ ᱢᱟᱨᱟᱭ ᱯᱮ, FB ᱨᱮ ID ᱢᱮᱱᱟᱜ ᱛᱟᱭᱟ ᱟᱹᱞᱤᱧᱟᱜ, FB ᱛᱮ ᱪᱟᱞᱟᱜ ᱯᱮ, ᱵᱟᱠᱷᱟᱱ ᱤᱱᱥᱴᱟ ᱨᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱱᱤᱛᱚᱜ ᱫᱚ ᱠᱟᱹᱴᱤᱡ ᱡᱚᱢᱟᱜ ᱠᱚ ᱵᱨᱮᱠᱯᱷᱟᱥᱴ ᱞᱟᱹᱜᱤᱫ ᱵᱮᱱᱟᱣ ᱤᱧ ᱥᱳᱱᱟ ᱞᱟᱹᱜᱤᱫ, ᱩᱱᱤ ᱡᱚᱢ ᱵᱟᱲᱟ ᱠᱟᱛᱮ ᱠᱟᱹᱢᱤ ᱪᱟᱞᱟᱜ ᱟᱭ ᱱᱟᱦᱟᱜ᱾ ᱟᱨ ᱛᱚ ᱪᱚᱞᱚ, ᱱᱚᱣᱟ ᱫᱚ ᱵᱞᱚᱜ ᱮᱛᱚᱦᱚᱵ ᱠᱮᱜ ᱤᱧ, ᱱᱤᱛᱚᱜ ᱠᱷᱚᱱ ᱢᱩᱪᱟᱹᱫ ᱫᱷᱟᱹᱵᱤᱡ ᱯᱩᱨᱟᱹ ᱧᱮᱞ ᱛᱟᱵᱚᱱ ᱯᱮ ᱱᱟᱦᱟᱜ᱾ ᱛᱮᱦᱮᱧ ᱥᱟᱨᱟ ᱫᱤᱱᱴᱟ ᱪᱮᱫ ᱪᱮᱫ ᱪᱤᱠᱟᱹᱭ ᱤᱧ, ᱢᱤᱫᱴᱟᱝ ᱰᱮᱞᱤ ᱵᱞᱚᱜ ᱦᱤᱥᱟᱹᱵ ᱛᱮ ᱵᱞᱚᱜ ᱵᱮᱱᱟᱣ ᱤᱧ᱾ ᱛᱚ ᱱᱤᱛᱚᱜ ᱤᱧ ᱯᱷᱨᱤᱡᱽ ᱠᱷᱚᱱ ᱩᱰᱩᱠ ᱦᱩᱭ ᱠᱟᱜ ᱤᱧ ᱠᱟᱹᱴᱤᱡ ᱪᱩᱞᱩᱝ ᱠᱟᱨᱞᱟ, ᱛᱚ ᱱᱚᱜᱼᱚᱭ ᱧᱮᱞᱚᱜ ᱠᱟᱱᱟ᱾ ᱛᱚ ᱵᱟᱥᱠᱮ ᱫᱟᱠᱟ ᱵᱮᱱᱟᱣ ᱠᱟᱜ ᱤᱧ, ᱠᱚᱫᱤᱱ ᱠᱷᱚᱱ ᱫᱚ ᱥᱳᱱᱟ ᱞᱟᱹᱭᱮᱜᱼᱟᱭ ᱡᱮ ᱩᱱᱤ ᱫᱚ ᱵᱟᱥᱠᱮ ᱫᱟᱠᱟ ᱡᱚᱢ ᱠᱟᱛᱮ ᱜᱮ ᱥᱮᱱᱚᱜ ᱟᱭ ᱠᱟᱹᱢᱤ᱾ ᱛᱚ ᱵᱟᱥᱠᱮ ᱫᱟᱠᱟ ᱵᱮᱱᱟᱣ ᱦᱩᱭ ᱠᱟᱜ ᱤᱧ ᱦᱚᱞᱟ ᱨᱮᱜᱮ᱾ ᱱᱤᱛᱚᱜ ᱠᱟᱨᱞᱟ ᱵᱷᱟᱹᱡᱤᱭᱟᱹᱧ ᱱᱟᱦᱟᱜ, ᱛᱟᱨᱯᱚᱨᱮ ᱩᱱᱤ ᱡᱚᱢᱟᱜ ᱠᱚ ᱮᱢᱟᱹᱧ, ᱛᱟᱨᱯᱚᱨ ᱡᱚᱢ ᱵᱟᱲᱟ ᱠᱟᱛᱮ ᱥᱮᱱᱚᱜ ᱟᱭ ᱱᱟᱦᱟᱜ ᱠᱟᱹᱢᱤ, ᱛᱟᱨᱯᱚᱨ ᱤᱧᱟᱹᱜ ᱡᱟ ᱚᱲᱟᱜ ᱨᱮᱱᱟᱜ ᱠᱟᱹᱢᱤ ᱠᱚ ᱛᱟᱦᱮᱱᱟ ᱚᱱᱟ ᱠᱚ ᱠᱚᱨᱟᱣ ᱤᱧ ᱱᱟᱦᱟᱜ᱾ ᱛᱚ ᱪᱚᱞᱚ, ᱧᱮᱞ ᱛᱟᱵᱚᱱ᱾ Say that I'm psychotic, but then you like it like that. It's like every time the conversation changes and I want you right back, right back. You say that I'm hypnotic and that I caught you like that. It's like every time I walk into the room, you know you want what I have, I have. Turn it on, turn it off. Can't tell if I love you right back. Moving in, moving on. ᱵᱟᱲᱟᱭ ᱫᱟᱲᱮ ᱠᱮᱜᱼᱟ ᱯᱮ ᱚᱠᱚᱭ ᱚᱠᱚᱭᱟᱜ ᱡᱚᱢᱟᱜ? ᱤᱧ ᱫᱚ ᱱᱚᱣᱟ ᱠᱩᱥᱤᱜ ᱜᱤᱧ, ᱩᱱᱤ ᱫᱚ ᱟᱡᱟᱜ ᱠᱩᱥᱤ ᱜᱮᱭᱟ᱾ ᱛᱚ ᱤᱧ ᱫᱚ ᱵᱮᱱᱟᱣ ᱟᱠᱟᱫᱤᱧᱟᱭ ᱠᱟᱨᱞᱟ ᱵᱷᱟᱡᱟ, ᱠᱟᱨᱞᱟ ᱟᱹᱞᱩ ᱵᱷᱟᱡᱟ᱾ ᱚᱱᱟᱜᱮ ᱡᱚᱢ ᱠᱟᱛᱮ ᱱᱤᱛᱚᱜ ᱚᱰᱚᱠ ᱦᱩᱭᱩᱜ ᱛᱤᱧᱟ᱾ ᱵᱮᱜᱽ ᱠᱚ ᱯᱩᱨᱟᱹ ᱨᱮᱰᱤ, ᱚᱸᱰᱮ ᱵᱮᱜᱽ ᱯᱮᱠ ᱠᱟᱛᱮ ᱯᱩᱨᱟᱹ ᱫᱚᱦᱚ ᱠᱟᱜ ᱤᱧ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱤᱧᱟᱹᱜ ᱰᱟᱭᱮᱴ ᱵᱟᱞᱟ᱾ ᱛᱚ ᱪᱚᱞᱚ᱾ ᱦᱳᱭ, ᱡᱚᱢ ᱦᱩᱭ ᱞᱮᱱᱟ᱾ ᱱᱚᱜᱼᱚᱭ ᱱᱤᱛᱚᱜ ᱡᱚᱢ ᱵᱟᱲᱟ ᱠᱚ ᱠᱚᱢᱯᱞᱤᱴ, ᱱᱤᱛᱚᱜ ᱨᱮᱰᱤ ᱠᱟᱱᱟ᱾ ᱵᱟᱯ ᱨᱮ, ᱯᱩᱨᱟᱹ ᱮᱠᱫᱚᱢ ᱥᱮᱱᱴ ᱢᱮᱱᱴ ᱠᱟᱛᱮ ᱥᱮᱱᱚᱜ ᱟᱭ ᱱᱟᱦᱟᱜ᱾ ᱛᱤᱨᱮ ᱦᱤᱡᱩᱜ ᱟᱢ? ᱤᱧ ᱫᱮᱠᱷᱤ᱾ ᱪᱚᱞᱚ, ᱴᱟᱴᱟ, ᱵᱟᱭ ᱵᱟᱭ᱾ ᱫᱮᱠᱷᱟᱜ ᱟᱵᱚᱱ ᱱᱟ ᱟᱵᱟᱨ ᱛᱤᱠᱤᱱ ᱵᱮᱲᱟ ᱡᱚᱢ ᱴᱟᱭᱤᱢ ᱨᱮ ᱦᱤᱡᱩᱜ ᱟᱭ ᱱᱟ᱾ ᱟᱫᱚ ᱪᱚᱞᱚ᱾ ᱴᱟᱴᱟ᱾ ᱠᱚᱞ ᱢᱮ ᱥᱮᱴᱮᱨ ᱠᱟᱛᱮ, ᱤᱧ ᱵᱟᱝ ᱩᱰᱩᱠ ᱠᱟᱹᱱᱟᱹᱧ᱾ ᱛᱚ ᱥᱳᱱᱟ ᱢᱟ ᱠᱟᱹᱢᱤ ᱛᱮ ᱥᱮᱱ ᱦᱩᱭᱱᱟ, ᱧᱮᱞ ᱠᱮᱜᱼᱟ ᱯᱮ᱾ ᱛᱚ ᱥᱳᱱᱟ ᱥᱮᱱ ᱯᱚᱨᱮ ᱜᱮ ᱤᱧ ᱠᱟᱹᱴᱤᱡ ᱪᱩᱞᱩᱝ ᱛᱤᱠᱤᱱ ᱨᱮᱱᱟᱜ ᱪᱚᱸᱫᱟ ᱵᱟᱥᱟᱝ ᱞᱟᱹᱜᱤᱫ ᱪᱷᱩᱴᱟᱹᱣ ᱠᱟᱹᱱᱟᱹᱧ᱾ ᱟᱨ ᱛᱮᱦᱮᱧ ᱚᱱᱠᱟ ᱠᱟᱹᱢᱤ ᱠᱚ ᱵᱟᱹᱱᱩᱜ ᱛᱤᱧᱟ, ᱢᱟᱱᱮ ᱞᱩᱜᱽᱲᱤ ᱥᱚᱵᱚᱫ ᱢᱚᱵᱚᱫ ᱠᱚ ᱩᱱᱟᱹᱜ ᱴᱟ ᱵᱟᱹᱱᱩᱜ ᱛᱤᱧᱟ᱾ ᱛᱚ ᱵᱟᱨᱭᱟ ᱯᱮᱭᱟ ᱵᱮᱜᱽ ᱛᱟᱦᱮᱸ ᱞᱮᱱᱟ, ᱚᱱᱟ ᱦᱚᱸ ᱛᱮᱦᱮᱧ ᱟᱹᱲᱤᱥ ᱜᱮ ᱵᱩᱡᱷᱟᱹᱣ ᱠᱮᱜᱼᱤᱧ, ᱢᱟᱱᱮ ᱟᱞᱥᱤᱭᱮᱱᱟᱹᱧ᱾ ᱛᱚ ᱫᱮᱠᱷᱤ ᱜᱟᱯᱟ ᱠᱚᱥᱮᱱ ᱚᱱᱟ ᱟᱹᱨᱩᱵᱟᱹᱧ ᱤᱧ ᱦᱟᱸᱜ᱾ ᱟᱨ ᱛᱮᱦᱮᱧᱟᱜ ᱥᱯᱮᱥᱟᱞ ᱢᱮᱱᱩ, ᱥᱯᱮᱥᱟᱞ ᱢᱟ ᱵᱟᱝ ᱞᱟᱹᱭ ᱫᱟᱲᱮᱭᱟᱜ ᱟᱹᱧ, ᱱᱚᱨᱢᱟᱞ ᱜᱮ ᱢᱮᱱᱩ᱾ ᱛᱮᱦᱮᱧ ᱫᱚ ᱱᱟᱣᱟ ᱢᱤᱫᱴᱟᱝ ᱟᱭᱴᱮᱢ ᱵᱮᱱᱟᱣ ᱤᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱪᱮᱫ ᱠᱟᱱᱟ ᱢᱟᱥᱮ? ᱱᱚᱣᱟ ᱫᱚ ᱦᱩᱭᱩᱜ ᱠᱟᱱᱟ ᱥᱚᱭᱟᱵᱤᱱ, ᱟᱨ ᱱᱚᱰᱮ ᱟᱹᱞᱩ ᱯᱷᱨᱟᱭ ᱟᱹᱧ᱾ ᱮᱠᱪᱩᱭᱮᱞᱤ ᱟᱹᱰᱤ ᱫᱤᱱ ᱠᱷᱚᱱ ᱜᱮ ᱱᱚᱣᱟ ᱥᱚᱭᱟᱵᱤᱱ ᱫᱚ ᱵᱟᱹᱞᱤᱧ ᱡᱚᱢ ᱟᱠᱟᱫ, ᱟᱹᱰᱤ ᱫᱤᱱ ᱯᱚᱨᱮ ᱜᱮ ᱛᱮᱭᱟᱨᱮᱜ ᱟᱹᱧ ᱱᱟᱦᱟᱜ ᱛᱮᱦᱮᱧ ᱥᱚᱭᱟᱵᱤᱱ᱾ ᱠᱟᱹᱴᱤᱡ ᱡᱤᱞ ᱡᱤᱞ ᱞᱮᱠᱟ ᱵᱮᱱᱟᱣ ᱟᱹᱧ᱾ ᱱᱚᱣᱟ ᱫᱚ ᱦᱩᱭᱩᱜ ᱠᱟᱱᱟ ᱵᱷᱮᱡᱤᱴᱮᱨᱤᱭᱟᱱ ᱡᱤᱞ ᱟᱨᱠᱤ᱾ ᱛᱚ ᱴᱷᱤᱠ ᱜᱮᱭᱟ, ᱵᱮᱱᱟᱣ ᱞᱟᱹᱜᱤᱫ ᱠᱟᱹᱴᱤᱡ ᱠᱟᱹᱴᱤᱡ ᱠᱟᱛᱮ, ᱟᱨ ᱵᱮᱱᱟᱣ ᱯᱚᱨᱮ ᱪᱮᱠᱟ ᱞᱩᱠ ᱦᱤᱡᱩᱜ ᱠᱟᱱᱟ ᱯᱷᱟᱭᱱᱟᱞ ᱫᱮᱠᱷᱟᱣ ᱯᱮᱭᱟᱹᱧ᱾ ᱮᱱᱟᱝ ᱢᱟ ᱢᱮᱛᱟ ᱠᱮᱫ ᱯᱮᱭᱟᱹᱧ ᱡᱮ ᱩᱛᱩ ᱵᱮᱱᱟᱣ ᱠᱟᱛᱮ ᱫᱮᱠᱷᱟᱣ ᱯᱮᱭᱟᱹᱧ, ᱛᱟᱨᱯᱚᱨ ᱫᱚ ᱦᱤᱲᱤᱧ ᱟᱠᱟᱫᱟᱹᱧ᱾ ᱟᱨ ᱱᱚᱜᱼᱚᱭ ᱡᱚᱢ ᱦᱮᱡ ᱠᱟᱱᱟᱭ ᱱᱤᱛᱚᱜ, ᱡᱚᱢ ᱫᱩᱲᱩᱵ ᱟᱠᱟᱱᱟᱭ᱾ ᱱᱚᱜᱼᱚᱭ ᱡᱤᱞ ᱩᱛᱩ᱾ ᱟᱹᱰᱤ ᱫᱤᱱ ᱯᱚᱨᱮ ᱡᱚᱢ ᱠᱤᱧ ᱥᱮ, ᱛᱚ ᱟᱹᱰᱤ ᱤᱧ ᱦᱚᱸ ᱥᱤᱵᱤᱞ ᱜᱮ ᱵᱩᱡᱷᱟᱹᱣ ᱠᱤᱧ᱾ ᱢᱟᱱᱮ ᱯᱨᱚᱛᱷᱚᱢ ᱫᱤᱱ ᱛᱮ ᱢᱤᱫᱴᱤᱡ ᱢᱚᱪᱟ ᱨᱮ ᱦᱟᱛᱟᱣ ᱠᱤᱧ᱾ ᱡᱤᱞ ᱱᱚᱣᱟ ᱚᱠᱟ ᱚᱠᱟᱨᱮ ᱡᱚᱢ ᱠᱟᱛᱷᱟ ᱟᱨ ᱴᱷᱚᱠᱚᱜ ᱟᱹᱞᱤᱧ᱾ ᱦᱳᱭ᱾ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱡᱚᱢᱮᱜᱼᱟᱭ ᱟᱨ ᱥᱟᱶᱛᱮ ᱱᱚᱜᱼᱚᱭ टीम का हिस्सा ये गेंदबाजी यूनिट भी मजबूत है। आएंगे, जिनके नाम दोहरा शतक है इस फॉर्मेट में। ᱪᱮᱫ ᱪᱚ ᱢᱤᱫᱴᱤᱡ ᱠᱚᱨᱟᱣ ᱠᱮᱜᱼᱟᱭ᱾ ᱫᱮᱠᱷᱟ ᱠᱮᱜ ᱤᱧ ᱡᱮ ᱛᱮᱦᱮᱧ ᱢᱮᱱᱩ ᱨᱮ ᱯᱟᱯᱚᱲ ᱦᱚᱸ ᱢᱮᱱᱟᱜᱼᱟ᱾ ᱟᱪᱪᱷᱟ, ᱟᱪᱪᱷᱟ᱾ ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱱᱩᱭ ᱢᱟ ᱡᱚᱢ ᱵᱟᱲᱟ ᱠᱟᱛᱮ ᱥᱮᱱ ᱞᱮᱱ ᱛᱟᱦᱮᱸᱫ ᱠᱟᱹᱢᱤ ᱛᱮ, ᱚᱸᱰᱮ ᱠᱷᱚᱱ ᱨᱩᱣᱟᱹᱲ ᱠᱟᱛᱮ ᱠᱷᱮᱞᱟ ᱧᱮᱞ ᱪᱷᱩᱴᱟᱹᱣ ᱠᱟᱱᱟᱭ᱾ ᱱᱤᱛᱚᱜ ᱠᱨᱤᱠᱮᱴ ᱪᱟᱹᱞᱩᱜ ᱠᱟᱱᱟ, ᱤᱱᱰᱤᱭᱟ ᱠᱷᱮᱞᱟ ᱢᱮᱱᱟᱜᱼᱟ, ᱛᱚ ᱟᱹᱰᱤ ᱡᱳᱨᱫᱟᱨ ᱧᱮᱞ ᱪᱷᱩᱴᱟᱹᱣ ᱠᱟᱱᱟᱭ᱾ ᱟᱨ ᱤᱱᱰᱤᱭᱟ ᱵᱮᱴᱤᱝ ᱦᱩᱭ ᱠᱮᱜᱼᱟᱭ? ᱱᱤᱛᱚᱜ ᱠᱚᱨᱟᱣ ᱫᱟ᱾ ᱚ ᱦᱚᱸ, ᱮᱠᱷᱚᱱᱳ ᱤᱱᱰᱤᱭᱟ ᱵᱮᱴᱤᱝ ᱵᱟᱝ ᱦᱩᱭ ᱠᱟᱱᱟ, ᱤᱱᱰᱤᱭᱟ ᱵᱮᱴᱤᱝ ᱞᱟᱹᱜᱤᱫ ᱱᱟᱦᱟᱜ᱾ ᱱᱤᱛᱚᱜ ᱵᱟᱱᱟ ᱦᱚᱲ ᱛᱮ ᱠᱷᱮᱞ ᱠᱚ ᱧᱮᱞ ᱟᱹᱞᱤᱧ ᱱᱟᱦᱟᱜ᱾ ᱠᱷᱮᱞ ᱠᱚ ᱠᱟᱹᱴᱤᱡ ᱧᱮᱞ ᱵᱟᱲᱟ ᱠᱟᱛᱮ ᱛᱟᱨᱯᱚᱨ ᱪᱚᱸᱫᱟ ᱵᱟᱥᱟᱝ ᱠᱚ ᱦᱩᱭᱩᱜ ᱛᱤᱧᱟ᱾ ᱟᱨ ᱤᱧ ᱢᱤᱫ ᱡᱮᱠᱷᱟ ᱜᱮ ᱤᱱᱰᱤᱭᱟ ᱟᱨ ᱤᱱᱰᱤᱭᱟ ᱠᱷᱮᱞᱟ ᱟᱨᱠᱤ ᱧᱮᱞ ᱞᱮᱜ ᱟᱹᱧ᱾ ᱚᱱᱠᱟ ᱢᱟ ᱠᱨᱤᱠᱮᱴ ᱵᱟᱝ ᱧᱮᱞ ᱜᱤᱭᱟᱹᱧ, ᱛᱟᱣ 2011 ᱨᱮ ᱣᱟᱨᱞᱰ ᱠᱟᱯ ᱧᱮᱞ ᱞᱮᱜ ᱟᱹᱧ᱾ ᱛᱚ ᱚᱱᱟ ᱴᱟᱭᱤᱢ ᱨᱮ ᱤᱱᱰᱤᱭᱟ ᱡᱤᱛᱟᱹᱣ ᱞᱮᱱᱟᱭ᱾ ᱛᱚ ᱱᱤᱭᱟᱹ ᱵᱟᱨ ᱦᱚᱸ ᱚᱱᱟ ᱠᱷᱟᱹᱛᱤᱨ ᱠᱟᱹᱴᱤᱡ ᱧᱮᱞᱮᱫ ᱟᱹᱧ ᱡᱩᱫᱤ ᱡᱤᱛᱟᱹᱜ ᱠᱷᱟᱱ᱾ ᱟᱨ ᱱᱩᱭᱟᱜ ᱱᱩᱭ ᱧᱮᱞ ᱞᱮᱠᱷᱟᱱ ᱤᱱᱰᱤᱭᱟ ᱫᱟᱲᱮᱭᱟᱜᱼᱟ᱾ ᱩᱱᱠᱩ ᱡᱮ ᱢᱮᱦᱱᱚᱛ, ᱩᱱᱠᱩ ᱵᱳᱞᱤᱝ ᱪᱮᱫ ᱦᱚᱸ ᱵᱟᱝ, ᱱᱩᱭ ᱧᱮᱞ ᱞᱮᱠᱷᱟᱱ ᱫᱟᱲᱮᱭᱟᱜᱼᱟ᱾ ᱟᱨ ᱱᱩᱭᱟᱜ ᱢᱤᱫᱴᱟᱝ ᱚᱠᱟ ᱴᱟᱭᱤᱢ ᱨᱮ ᱟᱢ ᱧᱮᱞ ᱞᱮᱢ ᱦᱟᱨᱟ ᱞᱮᱱᱟ ᱠᱚ? ᱚᱠᱟ ᱴᱟᱭᱤᱢ ᱨᱮ? 15 ᱟᱨ 19᱾ 2015 ᱟᱨ 2019 ᱨᱮ ᱱᱩᱭ ᱧᱮᱞ ᱞᱮᱜᱼᱟᱭ, ᱚᱱᱟ ᱠᱷᱟᱹᱛᱤᱨ ᱛᱮ ᱦᱟᱨᱟ ᱞᱮᱱᱟ ᱠᱚ᱾ ᱟᱨ ᱤᱧ 2011 ᱨᱮ ᱧᱮᱞ ᱞᱮᱜ ᱟᱹᱧ, ᱚᱱᱟ ᱴᱟᱭᱤᱢ ᱨᱮ ᱡᱤᱛᱟᱹᱣ ᱞᱮᱱᱟ ᱠᱚ, ᱚᱱᱟ ᱠᱷᱟᱹᱛᱤᱨ ᱛᱮ ᱱᱤᱭᱟᱹ ᱵᱟᱨ ᱵᱟᱱᱟ ᱦᱚᱲ ᱛᱮ ᱧᱮᱞᱮᱜᱼᱟ ᱞᱤᱧ᱾ ᱛᱚ ᱚᱠᱚᱭᱟᱜ ᱴᱷᱤᱠ ᱦᱩᱭᱩᱜ ᱠᱟᱱᱟ ᱧᱮᱞ ᱞᱮᱜᱮ ᱵᱚ᱾ ᱢᱤᱫ ᱦᱚᱲ ᱛᱚ ᱵᱷᱩᱞᱩᱜᱼᱟᱭ᱾ ᱱᱤᱭᱟᱹ ᱵᱟᱨ ᱵᱟᱱᱟ ᱦᱚᱲ ᱜᱮ ᱧᱮᱞᱮᱜᱼᱟ ᱞᱤᱧ᱾ ᱛᱚ ᱱᱚᱭ ᱡᱤᱛᱟᱹᱜᱼᱟᱭ, ᱱᱚᱭ ᱦᱟᱨᱟᱜᱼᱟᱭ᱾ ᱡᱩᱫᱤ ᱦᱟᱨᱟᱜ ᱠᱷᱟᱱ ᱱᱩᱭ ᱠᱷᱟᱹᱛᱤᱨ, ᱡᱤᱛᱟᱹᱜ ᱠᱷᱟᱱ ᱤᱧ ᱠᱷᱟᱹᱛᱤᱨ᱾ ᱛᱚ ᱪᱚᱞᱚ, ᱪᱮᱞᱮ, ᱴᱷᱤᱠ ᱜᱮᱭᱟ ᱛᱚ? ᱦᱟᱨᱟ ᱞᱮᱠᱷᱟᱱ ᱟᱢ ᱠᱷᱟᱹᱛᱤᱨ, ᱡᱤᱛᱟᱹᱜ ᱠᱷᱟᱱ ᱤᱧ ᱠᱷᱟᱹᱛᱤᱨ᱾ ᱛᱚ ᱪᱚᱞᱚ, ᱟᱵᱟᱨ ᱛᱟᱞᱟ ᱛᱟᱞᱟ ᱨᱮ ᱦᱤᱡᱩᱜ ᱟᱹᱞᱤᱧ ᱱᱟᱦᱟᱜ, ᱫᱮᱠᱷᱤ᱾ ᱟᱨ ᱱᱤᱛᱚᱜ ᱫᱚ ᱠᱟᱹᱴᱤᱡ ᱵᱨᱮᱠ ᱪᱟᱹᱞᱩᱜ ᱠᱟᱱᱟ ᱢᱚᱱᱮ ᱦᱚᱭ, ᱠᱟᱨᱚᱱ ᱤᱱᱥᱴᱟᱜᱨᱟᱢ ᱨᱮ ᱥᱮᱱ ᱟᱠᱟᱱᱟᱭ᱾ ᱟᱨ ᱪᱮᱫ ᱚᱱᱟ? ᱤᱱᱥᱴᱟᱜᱨᱟᱢ, ᱱᱤᱛᱚᱜ ᱤᱱᱥᱴᱟᱜᱨᱟᱢ ᱨᱮ ᱡᱷᱚᱛᱚ ᱪᱮᱠᱮᱜ ᱟᱭ, ᱛᱟᱨᱯᱚᱨ ᱠᱚᱢᱮᱱᱴ ᱠᱚᱨᱮᱱᱟᱜ ᱨᱤᱯᱞᱟᱭ ᱠᱚ ᱮᱢᱮᱜ ᱟᱭ᱾ ᱟᱹᱰᱤ ᱜᱟᱱ ᱠᱟᱹᱢᱤ ᱜᱮᱭᱟᱭ ᱛᱚ᱾ ᱪᱚᱞᱚ, ᱟᱵᱟᱨ ᱦᱤᱡᱩᱜ ᱠᱟᱱᱟᱞᱤᱧ ᱱᱟᱦᱟᱜ ᱠᱟᱹᱴᱤᱡ ᱯᱚᱨᱮ᱾ ᱵᱚᱠᱚᱧ ᱠᱚᱲᱟ ᱦᱮᱡ ᱟᱠᱟᱱᱟᱭ᱾ ᱦᱤᱨᱳ᱾ ᱦᱳᱭ᱾ ᱟᱯᱮ ᱠᱚ ᱠᱩᱞᱤ ᱠᱟᱱ ᱛᱟᱦᱮᱱᱟ ᱯᱮ ᱥᱮ ᱡᱮ ᱥᱤᱝᱜᱮᱞ ᱜᱮᱭᱟᱭ ᱥᱮ ᱮᱱᱜᱮᱡᱽ ᱜᱮᱭᱟᱭ? ᱯᱤᱭᱳᱨ ᱥᱤᱝᱜᱮᱞ ᱜᱮᱭᱟᱭ᱾ ᱟᱞᱚ ᱯᱮ ᱴᱮᱱᱥᱚᱱᱚᱜᱼᱟ, ᱯᱩᱨᱟᱹ ᱥᱤᱝᱜᱮᱞ ᱜᱮᱭᱟᱭ᱾ ᱞᱟᱭᱤᱱ ᱢᱟᱨᱟ ᱥᱟᱱᱟᱭᱮ ᱠᱟᱱᱟ ᱯᱮ ᱛᱚ ᱢᱟᱨᱟᱭ ᱯᱮ᱾ FB ᱨᱮ ID ᱢᱮᱱᱟᱜ ᱛᱟᱭᱟ ᱟᱹᱞᱤᱧᱟᱜ, FB ᱛᱮ ᱪᱟᱞᱟᱜ ᱯᱮ, ᱵᱟᱠᱷᱟᱱ ᱤᱱᱥᱴᱟ ᱨᱮ ᱪᱟᱞᱟᱜ ᱯᱮ, ᱵᱟᱲᱟᱭ ᱯᱟᱸᱡᱟ ᱧᱟᱢ ᱞᱮᱭᱟ ᱯᱮ᱾ ᱧᱩᱛᱩᱢ ᱫᱚ ᱵᱟᱞᱮ ᱞᱟᱹᱭᱟᱞᱮ, ᱯᱟᱵᱽᱞᱤᱠ ᱩᱛᱟᱹᱨᱚᱜᱼᱟ᱾ ᱵᱟᱝᱟ᱾ ᱥᱤᱝᱜᱮᱞ ᱵᱟᱝᱟ? ᱰᱟᱵᱚᱞ ᱜᱮᱭᱟ᱾ ᱫᱚᱨᱠᱟᱨᱚᱜ ᱠᱟᱱᱟ᱾ ᱦᱳᱭ, ᱩᱱᱤ ᱮᱠᱪᱩᱭᱮᱞᱤ ᱨᱩᱣᱟᱹᱲ ᱞᱟᱹᱜᱤᱫ᱾ ᱤᱱ ᱦᱤᱞᱳᱜ ᱢᱟ ᱥᱩᱴᱤᱝ ᱮᱫ ᱛᱟᱦᱮᱱᱟᱞᱮ, ᱛᱟᱨᱯᱚᱨᱮ ᱩᱱᱤ ᱟᱹᱛᱩ ᱥᱮᱱ ᱪᱟᱞᱟᱣ ᱞᱮᱱᱟᱭ, ᱚᱲᱟᱜ ᱥᱮᱱ᱾ ᱟᱫᱚ ᱨᱩᱣᱟᱹᱲ ᱵᱟᱲᱟ ᱠᱟᱛᱮ ᱪᱷᱩᱴᱤ ᱠᱚ ᱪᱟᱵᱟᱭᱮᱱ ᱛᱟᱭᱟ, ᱛᱚ ᱩᱱᱤ ᱨᱩᱣᱟᱹᱲᱚᱜ ᱠᱟᱱᱟᱭ ᱱᱤᱛᱚᱜ ᱠᱟᱹᱢᱤ ᱛᱮ᱾ ᱵᱟᱝ, ᱵᱟᱝ, ᱵᱟᱭ ᱠᱟᱹᱢᱤ ᱜᱮᱭᱟ, ᱵᱟᱭ ᱠᱟᱹᱢᱤ ᱜᱮᱭᱟ᱾ ᱩᱱᱤ ᱟᱨᱚ ᱠᱟᱹᱢᱤ ᱠᱟᱛᱮ ᱟᱸᱡᱚᱢ ᱞᱮᱠᱷᱟᱱ ᱟᱨᱚ ᱞᱟᱭᱤᱱ ᱯᱷᱟᱭᱤᱱ ᱢᱟᱨᱟᱣ ᱟᱢᱟ ᱡᱟᱹᱥᱛᱤ᱾ ᱦᱟᱥᱟ ᱫᱤᱯᱤᱞ ᱜᱮᱭᱟ᱾ ᱦᱟᱭᱫᱨᱟᱵᱟᱫᱽ ᱠᱟᱹᱢᱤ ᱪᱟᱞᱟᱜᱼᱟᱭ ᱵᱤᱞᱤ ᱦᱟᱞᱟᱝ᱾ ᱦᱟᱭᱫᱨᱟᱵᱟᱫᱽ᱾ ᱟᱨ ᱪᱮᱫ ᱠᱚ ᱠᱟᱹᱢᱤ ᱥᱟᱨᱮᱡ ᱟᱠᱟᱱᱟ? ᱡᱚᱢ ᱵᱟᱲᱟ ᱠᱚ ᱠᱚᱢᱯᱞᱤᱴ, ᱱᱤᱛᱚᱜ ᱡᱷᱚᱛᱚ ᱦᱚᱲ ᱜᱤᱛᱤᱡ ᱦᱩᱭ ᱠᱟᱱᱟᱞᱮ᱾ ᱟᱨ ᱛᱮᱦᱮᱧᱟᱜ ᱵᱞᱚᱜ ᱴᱟ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱩᱱᱤ ᱚᱞᱨᱮᱰᱤ ᱵᱷᱤᱛᱨᱤ ᱨᱮ ᱵᱚᱞᱚ ᱦᱩᱭ ᱠᱟᱱᱟᱭ᱾ ᱥᱟᱹᱜᱩᱱ ᱧᱤᱫᱟᱹ ᱞᱟᱹᱭ ᱢᱮ ᱚᱸᱰᱮ ᱠᱷᱚᱱ ᱜᱮ᱾ ᱡᱚᱛᱚ ᱠᱚᱜᱮ ᱥᱟᱹᱜᱩᱱ ᱧᱤᱫᱟᱹ᱾ ᱦᱳᱭ, ᱟᱨ ᱤᱧ ᱫᱚ ᱫᱟᱲᱮ ᱵᱟᱹᱪᱩᱜ ᱛᱤᱧᱟᱹ᱾ ᱩᱱᱤᱭᱟᱜ ᱫᱚ ᱫᱟᱲᱮ ᱵᱟᱹᱱᱩᱜ ᱛᱟᱭᱟ᱾ ᱟᱨ ᱱᱩᱭ ᱫᱚ ᱱᱚᱰᱮ ᱮᱠᱷᱚᱱᱳ ᱢᱳᱵᱟᱭᱤᱞ ᱨᱮ ᱥᱤᱝᱜᱮᱞ ᱜᱮᱭᱟᱭ ᱥᱮ ᱰᱚᱵᱚᱞ ᱜᱮᱭᱟᱭ ᱟᱡ ᱜᱮ ᱵᱟᱲᱟᱭᱟ᱾ ᱨᱤᱞ, ᱨᱤᱞ᱾ ᱟᱪᱪᱷᱟ, ᱟᱪᱪᱷᱟ᱾ ᱨᱤᱞ ᱧᱮᱞ ᱛᱮ ᱴᱟᱭᱤᱢ ᱯᱟᱥ᱾ ᱩᱱᱤ ᱫᱚ ᱨᱤᱞ ᱧᱮᱞ ᱛᱮ ᱴᱟᱭᱤᱢ ᱯᱟᱥ ᱟᱭ᱾ ᱟᱨ ᱮᱠᱪᱩᱭᱮᱞᱤ ᱱᱩᱭ ᱫᱚ ᱮᱠᱫᱚᱢ ᱢᱟᱱᱮ ᱟᱹᱭᱩᱵ ᱛᱮᱜᱮ ᱦᱮᱡ ᱠᱟᱱᱟᱭ᱾ ᱟᱨ ᱠᱟᱹᱴᱤᱡ ᱛᱟᱨᱟᱥᱤᱧ ᱛᱟᱨᱟᱥᱤᱧ ᱦᱮᱡ ᱞᱮᱠᱷᱟᱱ ᱟᱨ ᱠᱟᱹᱴᱤᱡ ᱦᱚᱭᱛᱳ ᱵᱷᱤᱰᱤᱭᱳ ᱵᱮᱱᱟᱣ ᱫᱟᱲᱮ ᱠᱮᱭᱟ ᱞᱟᱝ ᱦᱩᱱᱟᱹᱝ᱾ ᱴᱷᱤᱠ ᱜᱮᱭᱟ, ᱜᱟᱯᱟ ᱥᱮᱛᱟᱜ ᱨᱮ᱾ ᱜᱟᱞᱮᱭᱟ ᱜᱟᱯᱟ ᱥᱮᱛᱟᱜ ᱨᱮ᱾ ᱛᱚ ᱴᱷᱤᱠ ᱜᱮᱭᱟ, ᱧᱮᱞᱮᱭᱟ ᱯᱮ ᱥᱚᱨᱴᱥ ᱵᱷᱤᱰᱤᱭᱳ ᱨᱮ ᱟᱲᱟᱜ ᱠᱟᱜ ᱟᱹᱧ ᱱᱩᱭ ᱥᱟᱞᱟᱜ ᱤᱧᱟᱹᱜ ᱵᱷᱤᱰᱤᱭᱳ᱾ ᱟᱨ ᱛᱮᱦᱮᱧ ᱦᱚᱸ ᱦᱮᱡ ᱠᱟᱱᱟᱭ, ᱛᱮᱦᱮᱧ ᱛᱟᱦᱮᱱᱟᱭ ᱱᱟ, ᱜᱟᱯᱟ ᱟᱵᱟᱨ ᱨᱩᱣᱟᱹᱲᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱨᱮ ᱱᱚᱰᱮ ᱜᱮ ᱢᱩᱪᱟᱹᱫᱮᱜᱼᱟ ᱞᱤᱧ᱾ ᱟᱨ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ ᱱᱟ᱾ ᱟᱨ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱥᱟᱹᱜᱩᱱ ᱧᱤᱫᱟᱹ᱾ Good night.